ᱢᱤᱫᱴᱟᱝ ᱥᱟᱭᱨᱤ ᱮᱢ ᱠᱟᱛᱮ ᱤᱧ ᱮᱦᱚᱵᱮᱜᱼᱟ᱾ ᱥᱮᱫᱟᱭ ᱦᱟᱯᱲᱟᱢ ᱠᱚ ᱢᱤᱫᱴᱟᱝ ᱠᱟᱛᱷᱟ ᱠᱚ ᱞᱟᱹᱭ ᱦᱚᱴᱚ ᱟᱠᱟᱫᱼᱟ, ᱯᱟᱞᱮ ᱥᱟᱱᱟᱢ ᱠᱚᱜᱮ ᱵᱚᱱ ᱵᱟᱰᱟᱭᱟ᱾ ᱟᱨ ᱚᱱᱟ ᱠᱟᱛᱷᱟ ᱫᱚ ᱱᱚᱣᱟ ᱠᱟᱱᱟ, ᱫᱤᱠᱩ ᱦᱚᱸᱛᱟᱢ ᱯᱮᱲᱟ, ᱡᱟᱹᱱᱩᱢ ᱦᱚᱸᱛᱟᱢ ᱡᱷᱟᱹᱱᱴᱤ᱾ ᱫᱤᱠᱩ ᱦᱚᱸᱛᱟᱢ ᱯᱮᱲᱟ, ᱡᱟᱹᱱᱩᱢ ᱦᱚᱸᱛᱟᱢ ᱡᱷᱟᱹᱱᱴᱤ᱾ ᱱᱚᱣᱟ ᱠᱟᱛᱷᱟ ᱟᱵᱚ ᱥᱟᱱᱟᱢ ᱜᱮᱵᱚᱱ ᱵᱟᱲᱟᱭᱟ᱾ ᱱᱚᱣᱟ ᱫᱚ ᱤᱧᱟᱹᱜ ᱠᱟᱛᱷᱟ ᱫᱚ ᱵᱟᱝ ᱠᱟᱱᱟ, ᱟᱵᱚᱨᱤᱱ ᱦᱟᱯᱲᱟᱢ ᱠᱚᱣᱟᱜ ᱠᱟᱛᱷᱟ ᱠᱟᱱᱟ᱾ ᱛᱚ ᱱᱚᱣᱟ ᱠᱟᱛᱷᱟ ᱨᱮ ᱤᱧ ᱟᱨᱦᱚᱸ ᱢᱤᱫ ᱵᱤᱛᱟᱹ ᱜᱟᱱᱤᱧ ᱡᱩᱴᱤᱡ ᱟᱠᱟᱣᱫᱟ᱾ ᱚᱱᱟ ᱫᱚ ᱱᱚᱝᱠᱟ, ᱟᱞᱚᱢ ᱯᱮᱲᱟᱜᱼᱟ ᱵᱚᱭᱦᱟ ᱪᱷᱟᱹᱛᱤᱠ ᱥᱟᱶ, ᱟᱞᱚᱢ ᱯᱮᱲᱟᱜᱼᱟ ᱵᱚᱭᱦᱟ ᱪᱷᱟᱹᱛᱤᱠ ᱥᱟᱶ, ᱡᱚᱛᱚ ᱟᱡ ᱮᱲᱮ ᱪᱟᱵᱟ ᱢᱮᱭᱟ᱾ ᱟᱞᱚᱢ ᱯᱮᱲᱟᱜᱼᱟ ᱵᱚᱭᱦᱟ ᱪᱷᱟᱹᱛᱤᱠ ᱥᱟᱶ, ᱡᱚᱛᱚ ᱟᱡ ᱮᱲᱮ ᱪᱟᱵᱟ ᱢᱮᱭᱟᱭ᱾ ᱥᱟᱶᱛᱟᱞ ᱥᱟᱶ ᱯᱮᱲᱟᱜ ᱢᱮ ᱜᱟᱛᱮ, ᱠᱷᱮᱨᱣᱟᱞ ᱥᱟᱶ ᱜᱟᱛᱮᱜ ᱢᱮ ᱯᱮᱲᱟ, ᱟᱵᱚ ᱦᱚᱲ ᱥᱟᱶ ᱯᱮᱲᱟᱜ ᱢᱮ ᱜᱟᱛᱮ᱾ ᱡᱟᱦᱟᱱᱟᱜ ᱵᱟᱝ ᱨᱮᱦᱚᱸ ᱥᱚᱦᱨᱟᱭ ᱨᱮ ᱦᱟᱺᱰᱤ ᱧᱩ ᱫᱚᱭ ᱦᱚᱦᱚᱣᱟᱢ ᱜᱮᱭᱟ᱾ ᱫᱮᱞᱟ ᱵᱚᱱ, ᱯᱩᱭᱞᱩ ᱨᱮ ᱢᱤᱫᱴᱟᱝ ᱤᱧ ᱥᱚᱢᱟᱡᱽ ᱰᱟᱭᱞᱚᱜ ᱢᱤᱫᱴᱟᱝ ᱞᱟᱹᱭ ᱮᱫᱟ᱾ ᱞᱟᱹᱭ ᱞᱮᱠᱷᱟᱱ ᱫᱚ ᱵᱩᱡᱷᱟᱹᱣ ᱫᱟᱲᱮᱭᱟᱜ ᱜᱮᱭᱟ ᱯᱮ, ᱮᱦᱚᱵ ᱞᱮᱠᱷᱟᱱ ᱱᱟᱜ, ᱚᱱᱟ ᱫᱚ ᱡᱟᱶᱟᱭᱮᱱᱟᱹᱧ ᱟᱞᱚᱢ ᱡᱟᱞᱟᱭᱤᱧᱟ᱾ ᱡᱟᱶᱟᱭᱮᱱᱟᱹᱧ ᱟᱞᱚᱢ ᱡᱟᱞᱟᱭᱤᱧᱟ, ᱚᱱᱟ ᱜᱟᱭᱟᱱ ᱯᱩᱛᱷᱤ ᱨᱮᱭᱟᱜ ᱠᱟᱱᱟ᱾ ᱫᱮᱞᱟ ᱵᱚᱱ ᱚᱱᱟ ᱯᱩᱭᱞᱩ ᱵᱚᱱ ᱟᱸᱡᱚᱢ ᱜᱚᱫ ᱞᱮᱜᱮ᱾ ᱫᱟᱹᱢᱩ! ᱭᱳ, ᱟᱢ ᱜᱮᱥᱮ ᱯᱟᱥᱟᱝ ᱨᱮᱦᱚᱸ ᱵᱟᱝ ᱧᱩᱨ ᱧᱟᱢᱚᱜᱼᱟ᱾ ᱱᱩᱭ ᱵᱟᱦᱟᱫᱩᱨ ᱵᱟᱥᱠᱮ ᱛᱩᱞᱟᱹᱭ ᱞᱟᱹᱜᱤᱫ ᱛᱩᱞᱟᱹ ᱰᱟᱹᱰᱤ ᱫᱚ ᱱᱤᱛ ᱫᱷᱟᱹᱵᱤᱡ ᱦᱚᱸ ᱵᱟᱝ ᱵᱮᱱᱟᱣ ᱟᱠᱟᱱᱟ᱾ ᱫᱟᱹᱢᱩᱭ ᱞᱟᱹᱭ ᱠᱮᱜᱼᱟ, ᱫᱷᱟᱹᱣᱰᱟᱜ ᱫᱟᱨᱟᱭ ᱠᱟᱱᱟ᱾ ᱭᱟ ᱦᱮ ᱫᱟᱹᱢᱩ! ᱱᱚᱣᱟ ᱫᱷᱟᱹᱣᱰᱟᱜ ᱤᱱᱠᱟᱹ ᱛᱮᱫᱚ ᱵᱟᱝ ᱯᱟᱨᱚᱢᱚᱜᱼᱟ ᱭᱟ᱾ ᱥᱟᱜᱚᱨ ᱟᱯᱟᱛ ᱫᱟᱥᱚᱛᱤ ᱠᱤᱥᱠᱩᱣᱟᱜ ᱵᱚᱝᱥᱚ ᱯᱩᱱᱭᱟᱹ ᱫᱷᱟᱣ ᱯᱩᱱᱭᱟᱹ ᱫᱚ ᱵᱚᱦᱮᱞ ᱤᱫᱤᱭᱟᱭ᱾ ᱠᱤᱥᱠᱩ ᱨᱟᱯᱟᱡᱽ ᱠᱚᱣᱟᱜ ᱠᱷᱟᱱᱫᱟᱱ ᱦᱚᱸ ᱛᱟᱞᱟ ᱫᱚᱨᱭᱟ ᱫᱟᱜ ᱨᱮ ᱨᱚᱦᱚᱲ ᱜᱚᱭᱴᱷᱟ ᱞᱮᱠᱟ ᱰᱚᱸᱵᱚᱞ ᱰᱚᱸᱵᱚᱞᱚᱜᱼᱟ᱾ ᱪᱟᱠᱟ ᱜᱩᱰᱨᱟᱹᱣ ᱞᱮᱱᱠᱷᱟᱱ ᱢᱚᱬᱮ ᱢᱚᱠᱟ, ᱜᱟᱹᱰᱤ ᱜᱩᱰᱨᱟᱹᱣ ᱞᱮᱱᱠᱷᱟᱱ ᱛᱩᱨᱩᱭ ᱢᱚᱠᱟ, ᱟᱨ ᱵᱟᱦᱟᱫᱩᱨ ᱵᱟᱥᱠᱮᱭᱟᱜ ᱛᱤ ᱨᱟᱠᱟᱵ ᱞᱮᱱᱠᱷᱟᱱ 12 ᱢᱚᱠᱟ᱾ ᱭᱟ ᱦᱮ ᱫᱟᱥᱨᱚᱛᱷᱤ, ᱪᱟᱨᱠᱷᱟ ᱞᱮᱠᱟ ᱵᱟᱹᱧ ᱨᱟᱭ ᱨᱟᱭ ᱠᱟᱫ ᱢᱮᱭᱟ, ᱢᱮᱱᱠᱷᱟᱱ ᱵᱟᱦᱟᱫᱩᱨ ᱵᱟᱥᱠᱮ ᱜᱤᱧ ᱵᱟᱝ ᱠᱟᱱᱟ᱾ ᱦᱮᱞᱳ᱾ ᱟᱵᱚ ᱫᱤᱥᱚᱢ ᱨᱮ ᱨᱮᱸᱜᱮᱡ ᱦᱚᱲᱟᱜ ᱥᱚᱝᱠᱷᱟ ᱫᱚ ᱟᱹᱰᱤ ᱜᱮ ᱠᱚᱢᱟ᱾ ᱟᱵᱚ ᱫᱤᱥᱚᱢ ᱨᱮ ᱨᱮᱸᱜᱮᱡ ᱦᱚᱲᱟᱜ ᱥᱚᱝᱠᱷᱟ ᱫᱚ ᱟᱹᱰᱤ ᱜᱮ ᱠᱚᱢᱟ, ᱢᱮᱱᱠᱷᱟᱱ ᱟᱵᱚ ᱫᱤᱥᱚᱢ ᱨᱮ ᱨᱮᱸᱜᱮᱡ ᱦᱚᱲᱟᱜ ᱦᱚᱠ ᱡᱟᱦᱟᱸᱭ ᱠᱚ ᱡᱚᱢᱮᱜᱼᱟ, ᱩᱱᱠᱩᱣᱟᱜ ᱥᱚᱝᱠᱷᱟ ᱫᱚ ᱟᱹᱰᱤ ᱜᱮ ᱵᱟᱹᱲᱛᱤᱭᱟ᱾ ᱟᱞᱚᱢ ᱜᱟᱛᱮᱜᱼᱟ ᱵᱟᱹᱵᱩ ᱠᱩᱲᱤ ᱥᱟᱶ, ᱟᱞᱚᱢ ᱜᱟᱛᱮᱜᱼᱟ ᱵᱟᱹᱵᱩ ᱠᱩᱲᱤ ᱥᱟᱶ, ᱛᱟᱞᱟ ᱴᱟᱺᱰᱤ ᱨᱮ ᱫᱟᱹᱲ ᱵᱟᱹᱜᱤᱭᱟᱢᱟᱭ᱾ ᱟᱞᱚᱢ ᱜᱟᱛᱮᱜᱼᱟ ᱵᱟᱹᱵᱩ ᱠᱩᱲᱤ ᱥᱟᱶ, ᱛᱟᱞᱟ ᱴᱟᱺᱰᱤ ᱨᱮ ᱫᱟᱹᱲ ᱵᱟᱹᱜᱤᱭᱟᱢᱟᱭ᱾ ᱠᱚᱲᱟ ᱥᱟᱶ ᱜᱟᱛᱮᱜ ᱢᱮ ᱵᱟᱹᱵᱩ, ᱡᱟᱦᱟᱸ ᱛᱤᱥᱮᱢ ᱵᱚᱸᱜᱟ ᱛᱟᱞᱟ ᱞᱮᱱᱠᱷᱟᱱ ᱛᱟᱨᱮᱱ ᱨᱮ ᱜᱚᱜ ᱠᱟᱛᱮ ᱢᱟᱲ ᱜᱷᱟᱹᱴᱤ ᱤᱫᱤ ᱢᱮᱭᱟᱭ᱾ ᱚᱱᱟ ᱥᱟᱶᱛᱮ ᱟᱢᱟᱜ ᱡᱩᱞᱩᱜ ᱥᱟᱨᱟ ᱥᱮᱸᱜᱮᱞ ᱨᱮ ᱢᱤᱫ ᱯᱟᱛᱲᱟ ᱨᱮᱦᱚᱸ ᱥᱟᱦᱟᱱᱮ ᱜᱤᱰᱤᱭᱟᱢᱟ᱾ ᱦᱚᱲ ᱵᱟᱢ ᱠᱩᱥᱤᱭᱟᱭ ᱠᱷᱟᱱ, ᱦᱚᱲ ᱵᱟᱢ ᱠᱩᱥᱤᱭᱟᱭ ᱠᱷᱟᱱ, ᱟᱡᱟᱜ ᱛᱤ ᱛᱮ ᱪᱤᱱᱤ ᱞᱟᱹᱰᱩ ᱜᱩᱲ ᱜᱚᱛᱚᱢ ᱦᱚᱸ ᱠᱟᱥᱟ ᱢᱮᱭᱟ᱾ ᱦᱚᱲ ᱵᱟᱢ ᱠᱩᱥᱤᱭᱟᱭ ᱠᱷᱟᱱ, ᱟᱡᱟᱜ ᱛᱤ ᱛᱮ ᱜᱩᱲ ᱜᱚᱛᱚᱢ ᱪᱤᱱᱤ ᱞᱟᱹᱰᱩ ᱦᱚᱸ ᱠᱟᱥᱟ ᱢᱮᱭᱟ᱾ ᱟᱨ ᱵᱷᱟᱹᱴᱤ ᱠᱩᱲᱤ ᱪᱚᱨᱚᱠ ᱠᱷᱟᱱᱮ ᱡᱚᱡᱚ ᱦᱟᱺᱰᱤ ᱦᱚᱸ ᱥᱤᱵᱤᱞ ᱜᱮᱭᱟ᱾ ᱟᱭᱢᱟ ᱟᱭᱢᱟ ᱥᱟᱨᱦᱟᱣ ᱫᱟᱫᱟ᱾ ᱟᱪᱪᱷᱟ, ᱞᱚᱠᱷᱢᱚᱱ ᱫᱟ ᱨᱮᱱ ᱯᱷᱮᱱ ᱠᱚ ᱠᱚᱭ, ᱠᱞᱟᱯᱤᱝ ᱠᱳᱛᱷᱟᱭ? ᱦᱟᱛ ᱛᱟᱞᱤ ᱠᱚᱭ? ᱡᱚᱛᱚ ᱦᱚᱲ ᱛᱮ ᱢᱤᱫ ᱫᱚᱢ᱾ Thank you, thank you so much. ᱟᱪᱪᱷᱟ, ᱥᱟᱹᱨᱤ ᱠᱟᱛᱷᱟ ᱫᱚ ᱱᱚᱣᱟ ᱦᱩᱭᱩᱜ ᱠᱟᱱᱟ, ᱱᱚᱰᱮ ᱱᱚᱣᱟ ᱱᱩᱱᱟᱹᱜ ᱞᱟᱭᱤᱴ ᱡᱩᱞᱩᱜ ᱠᱟᱱᱟ, ᱢᱟᱱᱮ ᱚᱱᱛᱮ ᱫᱚ ᱪᱮᱫ ᱜᱮ ᱵᱟᱹᱧ ᱧᱮᱞ ᱧᱟᱢᱮᱜᱼᱟ, ᱯᱩᱨᱟᱹ ᱫᱷᱩᱸᱫ ᱜᱮ, ᱴᱷᱤᱠ ᱥᱮ? ᱚᱱᱟ ᱫᱚ ᱵᱟᱝ ᱧᱮᱞ ᱧᱟᱢᱚᱜ ᱠᱟᱱᱟ᱾ ᱟᱫᱚ ᱛᱤᱱᱟᱹᱜ ᱜᱟᱱ ᱦᱚᱲ ᱯᱮ ᱦᱮᱡ ᱟᱠᱟᱱᱟ, ᱴᱷᱤᱠ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱤᱫ ᱡᱚᱠᱷᱟ ᱡᱚᱛᱚ ᱦᱚᱲ ᱛᱤ ᱯᱮ ᱛᱷᱮᱭᱟ ᱞᱮᱠᱷᱟᱱ ᱵᱩᱡᱽ ᱧᱟᱢᱚᱜᱼᱟ᱾ ᱩᱠᱩᱨ ᱦᱚ? ᱢᱤᱫ ᱡᱚᱠᱷᱟ ᱛᱤ ᱛᱷᱮᱭᱟ ᱯᱮ, ᱛᱤᱱ ᱦᱚᱲ ᱯᱮ ᱦᱮᱡ ᱟᱠᱟᱱᱟ, ᱵᱟᱲᱟᱭ ᱧᱟᱢᱚᱜᱼᱟ᱾ ᱯᱞᱤᱡ, ᱡᱚᱛᱚ ᱦᱚᱲ ᱛᱮ᱾